ᱱᱚᱝᱠᱟ ᱵᱟᱹᱲᱤᱡ ᱟᱞᱚᱢ ᱠᱚᱢᱮᱱᱴ ᱟᱹᱧᱟ, ᱞᱟᱹᱭᱟᱢ ᱠᱟᱱᱟ, ᱵᱟᱠᱷᱟᱱ ᱟᱢ ᱧᱩᱭ ᱞᱟᱹᱜᱤᱫ ᱫᱟᱜ ᱵᱟᱢ ᱧᱟᱢᱟ᱾ ᱤᱱᱟᱹ ᱫᱚ ᱦᱩᱫᱤᱥ ᱡᱚᱝᱟᱜ ᱢᱮ᱾ ᱚᱭᱥᱮ ᱜᱩᱨᱩ ᱫᱚ ᱵᱟᱹᱧ ᱵᱮᱱᱟᱣ ᱠᱟᱱᱟ, ᱞᱟᱹᱣᱲᱤᱱ ᱜᱮᱢ ᱵᱟᱫᱮᱧ ᱠᱟᱱᱟ ᱥᱮ ᱪᱮᱫ? ᱞᱟᱹᱣᱲᱤᱱ ᱮᱢ ᱵᱟᱫᱮᱧ ᱠᱟᱱᱟ? बुराई ऐसा करता है, ᱨᱚᱵᱤᱱ, ᱚᱱᱮ ᱛᱟᱞᱮ ᱥᱤᱥᱟᱹ ᱵᱟᱠᱚ ᱦᱚᱫ ᱮᱫᱟ, ᱛᱟᱹᱲᱤ ᱞᱟᱹᱜᱤᱫ ᱚᱱᱠᱟᱧ ᱥᱚᱦᱚᱫᱮᱭᱟ᱾ ᱛᱚᱵᱮ ᱥᱟᱹᱨᱤᱜᱮ ᱱᱩᱭ ᱜᱩᱨᱩ ᱟᱭᱳ ᱛᱷᱚᱲᱟ ᱜᱟᱱ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱟᱭᱟᱜ ᱜᱟᱹᱞᱛᱤ ᱚᱠᱟ ᱴᱷᱮᱡ᱾ ᱛᱚᱵᱮ ᱱᱤᱛ ᱦᱚᱸᱧ ᱢᱮᱱᱟ ᱚᱱᱟ ᱠᱟᱛᱷᱟ ᱜᱮ ᱡᱮ ᱵᱚᱞᱮ ᱡᱟᱦᱟᱸ ᱩᱱᱤ ᱜᱩᱨᱩ ᱟᱭᱳ ᱜᱟᱹᱞᱛᱤ ᱟᱠᱟᱫᱼᱟ, ᱚᱱᱟ ᱜᱟᱹᱞᱛᱤ ᱨᱮᱱᱟᱜ ᱤᱠᱟᱹᱱᱟᱢᱟ ᱵᱷᱤᱰᱤᱭᱳ ᱟᱹᱜᱩᱭ ᱦᱩᱭᱩᱜ ᱛᱟᱭᱟ ᱥᱮ ᱫᱤᱥᱚᱢ ᱦᱚᱲ ᱴᱷᱮᱡ᱾ ᱤᱧ ᱵᱩᱥ ᱜᱩᱰᱩ, ᱩᱱᱤ ᱪᱮᱱᱮᱞ ᱤᱧᱮ ᱮᱜᱮᱨ ᱟᱠᱟᱫᱤᱧᱟ, ᱱᱩᱭ ᱫᱚ ᱞᱮᱵᱮᱫ ᱛᱩᱫᱤ ᱯᱮ ᱟᱨ ᱥᱚᱢᱟᱡᱽ ᱠᱷᱚᱱ ᱦᱚᱸ ᱵᱟᱨᱦᱟᱭᱮ ᱯᱮ᱾ ᱤᱧ ᱪᱮᱫᱟᱜ ᱱᱚᱝᱠᱟ ᱵᱩᱥ ᱜᱩᱰᱩ ᱤᱧᱮ ᱮᱜᱮᱨᱤᱧᱟ? ᱪᱮᱫ ᱵᱟᱵᱚᱫ ᱛᱮ ᱮᱜᱮᱨᱤᱧᱟ? ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ ᱟᱨ ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱛᱚ ᱛᱮᱦᱮᱧ ᱫᱚᱵᱚᱱ ᱨᱚᱯᱚᱲᱟ ᱵᱮᱵᱤ ᱦᱟᱸᱥᱫᱟ, ᱡᱟᱦᱟᱸᱭ ᱟᱵᱚᱨᱮᱱ ᱜᱩᱨᱩ ᱟᱭᱳ, ᱩᱱᱤᱜᱮ ᱵᱷᱩᱥ ᱜᱩᱰᱩᱭ ᱢᱮᱱ ᱟᱹᱱᱤᱡᱼᱟ ᱡᱮ ᱤᱠᱟᱹ ᱠᱷᱚᱭ ᱢᱮ᱾ ᱵᱮᱵᱤ ᱦᱟᱸᱥᱫᱟ ᱠᱚ ᱢᱮᱛᱟᱣᱟᱭ ᱛᱟᱦᱮᱸᱫ ᱡᱮ ᱤᱠᱟᱹ ᱠᱷᱚᱭ ᱢᱮ᱾ ᱛᱚ ᱚᱱᱟ ᱵᱟᱨᱮ ᱛᱮᱜᱮ ᱵᱷᱤᱰᱤᱭᱳ ᱠᱚᱭ ᱟᱹᱜᱩ ᱟᱠᱟᱫᱟ ᱵᱮᱵᱤ ᱦᱟᱸᱥᱫᱟ, ᱡᱟᱦᱟᱸᱭ ᱟᱵᱚᱨᱮᱱ ᱜᱩᱨᱩ ᱟᱭᱳ᱾ ᱛᱚ ᱪᱮᱫ ᱠᱚᱭ ᱢᱮᱱ ᱮᱫᱟ ᱚᱱᱟ ᱠᱚᱵᱚᱱ ᱟᱸᱡᱚᱢᱟ ᱦᱟᱸᱜ, ᱚᱱᱟ ᱠᱚ ᱱᱤᱭᱮ ᱵᱚᱱ ᱨᱚᱯᱚᱲᱟ ᱦᱟᱸᱜ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱵᱷᱩᱥ ᱜᱩᱰᱩ ᱪᱮᱫ ᱮ ᱢᱮᱱ ᱟᱠᱟᱫ ᱛᱟᱦᱮᱸᱫ, ᱚᱱᱟ ᱞᱟᱦᱟ ᱵᱚᱱ ᱟᱸᱡᱚᱢ ᱠᱟᱜ ᱞᱮᱜᱮ᱾ ᱪᱚᱞᱚ᱾ ᱥᱟᱹᱨᱤᱜᱮ ᱱᱩᱭ ᱜᱩᱨᱩ ᱟᱭᱳ ᱛᱷᱚᱲᱟ ᱜᱟᱱ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ ᱟᱭᱟᱜ ᱜᱟᱹᱞᱛᱤ ᱚᱠᱟ ᱴᱷᱮᱡ᱾ ᱛᱚᱵᱮ ᱱᱤᱛ ᱦᱚᱸᱧ ᱢᱮᱱᱟ ᱚᱱᱟ ᱠᱟᱛᱷᱟ ᱜᱮ ᱡᱮ ᱵᱚᱞᱮ ᱡᱟᱦᱟᱸ ᱩᱱᱤ ᱜᱩᱨᱩ ᱟᱭᱳ ᱜᱟᱹᱞᱛᱤ ᱟᱠᱟᱫᱼᱟ, ᱚᱱᱟ ᱜᱟᱹᱞᱛᱤ ᱨᱮᱱᱟᱜ ᱤᱠᱟᱹᱱᱟᱢᱟ ᱵᱷᱤᱰᱤᱭᱳ ᱟᱹᱜᱩᱭ ᱦᱩᱭᱩᱜ ᱛᱟᱭᱟ ᱥᱮ ᱫᱤᱥᱚᱢ ᱦᱚᱲ ᱴᱷᱮᱡ ᱤᱠᱟᱹᱭ ᱠᱷᱚᱡᱚᱜᱼᱟ᱾ ᱡᱟᱦᱟᱸᱭ ᱜᱟᱹᱞᱛᱤ ᱟᱠᱟᱫᱼᱟ, ᱡᱟᱦᱟᱸ ᱛᱨᱩᱴᱤ ᱦᱩᱭ ᱟᱠᱟᱱ ᱛᱟᱭᱟ, ᱦᱮᱸ, ᱛᱨᱩᱴᱤ ᱥᱟᱱᱟᱢ ᱦᱚᱲᱟᱜ ᱜᱮ ᱦᱩᱭᱩᱜᱚᱜ ᱜᱮᱭᱟ, ᱛᱚᱵᱮ ᱚᱱᱟ ᱦᱤᱥᱟᱹᱵ ᱞᱮᱠᱟᱛᱮ ᱢᱟᱹᱯᱤ ᱤᱠᱟᱹ ᱦᱚᱸ ᱢᱮᱱᱟᱜ ᱜᱮᱭᱟ, ᱤᱠᱟᱹᱱᱟᱢᱟ ᱦᱚᱸ ᱢᱮᱱᱟᱜ ᱜᱮᱭᱟ᱾ ᱛᱚᱵᱮ ᱚᱱᱟ ᱤᱠᱟᱹᱱᱟᱢᱟ ᱵᱷᱤᱰᱤᱭᱳ ᱥᱮ ᱢᱤᱫᱴᱟᱝ ᱫᱤᱥᱚᱢ ᱦᱚᱲ ᱴᱷᱮᱡ ᱠᱷᱚᱢᱟᱭ ᱠᱷᱚᱡᱚᱜᱼᱟ, ᱮᱱᱠᱷᱟᱡ ᱟᱵᱚ ᱵᱚᱱ ᱢᱟᱯ ᱠᱟᱭᱟᱵᱚᱱ, ᱠᱷᱚᱢᱟ ᱠᱟᱭᱟᱵᱚᱱ, ᱤᱠᱟᱹ ᱠᱟᱭᱟᱵᱚᱱ᱾ ᱛᱚᱵᱮ ᱩᱱᱤ ᱵᱟᱭ ᱨᱮᱵᱮᱱᱚᱜ ᱠᱟᱱᱟ, ᱟᱡ ᱮ ᱜᱟᱹᱞᱛᱤ ᱟᱠᱟᱫᱼᱟ, ᱚᱱᱟ ᱜᱟᱹᱞᱛᱤ ᱜᱮ ᱵᱟᱭ ᱨᱮᱵᱮᱱᱚᱜ ᱠᱟᱱᱟ᱾ ᱵᱩᱡᱷᱟᱹᱣ ᱫᱟᱯᱮ? ᱜᱟᱹᱞᱛᱤ ᱟᱠᱟᱫᱼᱟᱭ, ᱜᱟᱹᱞᱛᱤ ᱜᱮ ᱵᱟᱭ ᱨᱮᱵᱮᱱᱚᱜ ᱠᱟᱱᱟ᱾ ᱛᱟᱦᱚᱞᱮ ᱚᱠᱟ ᱞᱮᱠᱟᱱ ᱜᱩᱨᱩ ᱠᱟᱱ ᱛᱟᱵᱚᱱᱟᱭ? ᱛᱟᱛᱮ ᱯᱷᱮᱨ ᱦᱚᱴᱚᱜ ᱨᱮ ᱨᱩᱫᱽᱨᱟᱠᱥ ᱨᱮᱱᱟᱜ ᱢᱟᱞᱟ ᱢᱮᱱᱟᱜ ᱛᱟᱭᱟ᱾ ᱛᱚ ᱱᱚᱣᱟ ᱫᱚ ᱜᱟᱹᱞᱛᱤ ᱵᱟᱝ ᱠᱟᱱᱟ, ᱟᱹᱰᱤ ᱢᱟᱨᱟᱝ ᱜᱟᱹᱞᱛᱤ ᱠᱟᱱᱟ᱾ ᱛᱮᱦᱮᱧ ᱟᱹᱰᱤ ᱟᱸᱫᱷᱟᱨ ᱨᱮ ᱦᱚᱲ ᱢᱮᱱᱟᱜ ᱵᱚᱱᱟ ᱱᱤᱛ ᱦᱚᱸ, ᱟᱸᱫᱷᱟᱨ ᱨᱮ, ᱟᱸᱫᱷᱟ ᱰᱟᱦᱟᱨ ᱛᱮ ᱤᱫᱤᱭᱮᱫ ᱵᱚᱱᱟ, ᱵᱷᱩᱞ ᱰᱟᱦᱟᱨ ᱛᱮ ᱤᱫᱤᱭᱮᱫ ᱵᱚᱱᱟ, ᱢᱤᱫᱴᱟᱝ ᱨᱚᱝ ᱰᱟᱦᱟᱨ ᱛᱮ ᱤᱫᱤᱭᱮᱫ ᱵᱚᱱᱟ᱾ ᱱᱩᱭ ᱞᱮᱠᱟᱱ ᱜᱩᱨᱩ ᱜᱮ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱠᱚ ᱡᱟᱱᱟᱢᱮᱫ ᱠᱟᱱᱟ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ᱾ ᱟᱨ ᱱᱤᱛᱚᱜ ᱵᱮᱵᱤ ᱦᱟᱸᱥᱫᱟ ᱪᱮᱫ ᱮ ᱢᱮᱢᱮᱱ ᱠᱟᱱᱟ, ᱵᱷᱩᱥ ᱜᱩᱰᱩ ᱨᱤᱯᱞᱟᱭ ᱪᱮᱫ ᱠᱚ ᱮᱢ ᱠᱟᱣᱫᱮᱭᱟ, ᱚᱱᱟ ᱵᱚᱱ ᱟᱸᱡᱚᱢ ᱠᱟᱜ ᱞᱮᱜᱮ᱾ ᱪᱚᱞᱚ᱾ ᱡᱚᱦᱟᱨ ᱜᱮ ᱢᱟᱨᱟᱝ ᱵᱩᱨᱩ, ᱤᱧ ᱱᱚᱣᱟ ᱜᱟᱨᱚ ᱡᱚᱧ ᱥᱟᱵ ᱟᱠᱟᱫᱟ᱾ ᱤᱧ ᱨᱩᱵᱤᱭᱟᱰᱤ ᱨᱮᱭᱟᱜ ᱥᱚᱢᱟᱡᱽ ᱠᱟᱱ ᱛᱤᱧᱟᱹ᱾ ᱤᱧ ᱵᱩᱥ ᱜᱩᱰᱩ ᱩᱱᱤ ᱤᱠᱟᱹᱭ ᱠᱚᱭ ᱦᱚᱪᱚ ᱟᱠᱟᱫᱤᱧ᱾ ᱤᱧ ᱢᱤᱫᱴᱮᱡ ᱠᱟᱛᱷᱟ ᱜᱟᱞᱟᱛ ᱵᱟᱹᱧ ᱨᱚᱲ ᱠᱟᱫᱟ᱾ ᱤᱧ ᱥᱨᱤᱥᱴᱤ ᱠᱟᱱ ᱠᱷᱟᱡ, ᱪᱟᱸᱫᱳ ᱡᱩᱫᱤ ᱤᱠᱟᱹᱭ ᱠᱚᱭ ᱦᱚᱪᱚᱭᱮᱫᱮ ᱠᱷᱟᱡ, ᱛᱚ ᱱᱩᱭ ᱱᱚᱣᱟ ᱫᱷᱟᱹᱨᱛᱤ ᱨᱮ ᱛᱤᱱᱟᱹᱜ ᱛᱤᱱᱟᱹᱜ ᱟᱵᱚ ᱦᱚᱲ ᱦᱚᱯᱚᱱ ᱥᱚᱢᱟᱡᱽ ᱵᱟᱹᱲᱤᱡᱚᱜ ᱠᱟᱱ ᱛᱟᱵᱚᱱᱟ, ᱱᱚᱣᱟ ᱨᱮᱭᱟᱜ ᱮ ᱩᱫᱩᱜᱟ᱾ ᱢᱮᱱᱠᱷᱟᱡ ᱤᱧ ᱱᱩᱭ ᱴᱷᱮᱡ ᱤᱠᱟᱹ ᱫᱚ ᱵᱟᱹᱧ ᱠᱷᱚᱡᱚᱜᱼᱟ᱾ ᱫᱤᱥᱚᱢ ᱦᱚᱲ ᱱᱩᱭᱟᱜ ᱠᱟᱛᱷᱟ ᱢᱤᱫᱴᱮᱡ ᱦᱚᱸ ᱟᱞᱚᱯᱮ ᱪᱟᱞᱟᱣᱟᱜᱼᱟ᱾ ᱟᱹᱫ ᱠᱷᱚᱡ ᱤᱧᱟᱹᱜ ᱠᱟᱛᱷᱟ ᱵᱩᱡᱽ ᱯᱮ᱾ ᱟᱨ ᱪᱮᱫ ᱠᱚᱧ ᱨᱚᱲ ᱟᱠᱟᱫ ᱛᱟᱵᱚᱱᱟ, ᱚᱠᱟᱴᱟᱜ ᱜᱟᱞᱟᱛ ᱤᱧ ᱨᱚᱲ ᱟᱠᱟᱫ ᱛᱟᱵᱚᱱᱟ, ᱚᱠᱟᱧ ᱧᱮᱞ ᱟᱠᱟᱫᱟ ᱟᱨ ᱚᱠᱟ ᱵᱚᱱ ᱵᱟᱰᱟᱭ ᱠᱟᱱ ᱟᱨ ᱚᱠᱟ ᱵᱚᱱ ᱧᱮᱞ ᱟᱠᱟᱫ, ᱢᱮᱱᱠᱷᱟᱡ ᱱᱚᱣᱟ ᱠᱚ ᱠᱟᱛᱷᱟ ᱟᱯᱮ ᱫᱤᱥᱚᱢ ᱦᱚᱲ ᱟᱸᱡᱚᱢ ᱛᱟᱵᱚᱱ ᱯᱮ᱾ ᱟᱨ ᱱᱩᱭ ᱵᱩᱥ ᱜᱩᱰᱩ ᱚᱠᱟ ᱞᱮᱠᱟ ᱵᱷᱤᱰᱤᱭᱳᱭ ᱵᱮᱱᱟᱣ ᱨᱩᱣᱟᱹᱲ ᱫᱟ, ᱱᱚᱣᱟ ᱠᱚ ᱠᱟᱛᱷᱟ ᱟᱞᱚᱯᱮ ᱯᱟᱹᱛᱭᱟᱹᱣ ᱟᱛᱟᱭᱟ ᱟᱨ ᱵᱟᱯᱮ ᱯᱟᱹᱛᱭᱟᱹᱣ ᱟᱛᱟᱭᱟ᱾ ᱟᱨ ᱱᱩᱭᱟᱜ ᱠᱟᱛᱷᱟ ᱯᱮ ᱯᱟᱹᱛᱭᱟᱹᱣ ᱠᱷᱟᱡ ᱡᱟᱞᱟ ᱥᱚᱨ ᱯᱮ ᱛᱟᱦᱮᱱᱟ᱾ ᱪᱮᱱᱮᱞ ᱤᱧᱮ ᱮᱜᱮᱨ ᱟᱠᱟᱫᱤᱧᱟ, ᱱᱩᱭ ᱫᱚ ᱞᱮᱵᱮᱫ ᱛᱩᱫᱤ ᱯᱮ ᱟᱨ ᱥᱚᱢᱟᱡᱽ ᱠᱷᱚᱱ ᱦᱚᱸ ᱵᱟᱨᱦᱟᱭᱮ ᱯᱮ᱾ ᱤᱧ ᱪᱮᱫᱟᱜ ᱱᱚᱝᱠᱟ ᱵᱩᱥ ᱜᱩᱰᱩ ᱤᱧᱮ ᱮᱜᱮᱨᱤᱧᱟ? ᱪᱮᱫ ᱵᱟᱵᱚᱫ ᱛᱮ ᱮᱜᱮᱨᱤᱧᱟ? ᱤᱧ ᱥᱨᱤᱥᱴᱤᱧ ᱢᱟᱱᱟᱣ ᱤᱫᱤ ᱠᱟᱱ ᱠᱷᱟᱱ ᱪᱟᱸᱫᱳ ᱵᱚᱸᱜᱟ, ᱡᱚᱦᱟᱨ ᱫᱷᱟᱹᱨᱛᱤ ᱢᱟᱭ, ᱤᱧ ᱚᱠᱚᱭ ᱟᱹᱭᱩᱨ ᱟᱠᱟᱫᱤᱧ? ᱪᱟᱸᱫᱳ ᱵᱚᱸᱜᱟᱭ ᱟᱹᱭᱩᱨ ᱟᱠᱟᱫᱤᱧ᱾ ᱫᱤᱥᱚᱢ ᱨᱮᱱ ᱢᱟᱱᱣᱟ ᱴᱷᱮᱱ ᱤᱧ ᱱᱮᱦᱚᱨᱚᱜ ᱠᱟᱱ, ᱟᱨᱚᱡᱚᱜ ᱠᱟᱹᱱᱟᱹᱧ, ᱟᱨ ᱟᱯᱮ ᱴᱷᱮᱱ ᱤᱧ ᱱᱮᱦᱚᱨᱚᱜ ᱠᱟᱱ ᱠᱤ ᱪᱮᱫᱟᱜ ᱤᱧ ᱟᱡᱟᱱ ᱟᱠᱟᱫ? ᱛᱮᱦᱮᱧ ᱟᱵᱚᱨᱮᱱ ᱦᱚᱲ ᱠᱩᱲᱤ ᱜᱤᱫᱽᱨᱟᱹ ᱟᱹᱰᱤ ᱥᱮ ᱟᱹᱰᱤ ᱡᱟᱫᱟ ᱡᱚᱞᱦᱟ ᱠᱚᱲᱟ ᱨᱮ, ᱫᱤᱠᱩ ᱠᱚᱨᱮ ᱠᱚ ᱪᱟᱞᱟᱣᱱᱟ᱾ ᱟᱫᱚ ᱱᱚᱣᱟ ᱟᱡᱟᱱᱤᱧ ᱮᱢ ᱟᱠᱟᱫ, ᱞᱟᱦᱟᱧ ᱨᱚᱲ ᱟᱠᱟᱫᱟ ᱵᱚᱞᱮ ᱟᱱ ᱡᱟᱹᱛ ᱨᱮ ᱛᱤ ᱟᱞᱚᱯᱮ ᱞᱟᱫᱮᱭᱟ, ᱠᱤ ᱡᱟᱦᱟᱸ ᱛᱤᱱᱟᱹᱜ ᱢᱚᱡᱽ ᱨᱮᱦᱚᱸ ᱛᱤ ᱟᱞᱚᱢ ᱞᱟᱫᱮ ᱛᱟᱢᱟ᱾ ᱛᱮᱦᱮᱧ ᱟᱯᱱᱟ ᱟᱯᱱᱟ ᱡᱟᱹᱛ ᱨᱮᱜᱮ ᱟᱵᱚᱣᱟᱜ ᱯᱟᱦᱪᱟᱱ ᱵᱚᱱ ᱫᱚᱦᱚᱭᱟ ᱥᱮ ᱥᱟᱫᱤ ᱥᱩᱫᱟ ᱦᱩᱭᱩᱜ ᱛᱟᱵᱚᱱᱟ᱾ ᱛᱮᱦᱮᱧ ᱱᱚᱣᱟ ᱤᱧ ᱚᱱᱟ ᱦᱚᱲ ᱠᱩᱲᱤᱧ ᱩᱫᱩᱜ ᱟᱠᱟᱫ ᱠᱚᱣᱟ, ᱱᱚᱜᱼᱚᱭ ᱱᱚᱝᱠᱟ ᱡᱚᱞᱦᱟ ᱠᱚᱲᱟ ᱨᱮᱢ ᱡᱟᱶᱟᱭ ᱞᱮᱱᱠᱷᱟᱱ ᱟᱢ ᱱᱚᱜᱼᱚᱭ ᱱᱚᱝᱠᱟ ᱟᱢᱨᱮᱱ ᱜᱤᱫᱟᱹᱨ ᱯᱤᱫᱟᱹᱨ ᱠᱚ ᱟᱡᱟᱱᱟ, ᱥᱮ ᱟᱢ ᱦᱚᱸ ᱱᱚᱜᱼᱚ ᱱᱚᱝᱠᱟ ᱜᱮ ᱟᱢᱨᱮᱱ ᱵᱟᱵᱟ ᱦᱚᱲ ᱫᱚ ᱥᱨᱤᱥᱴᱤ ᱵᱟᱝ ᱠᱟᱱᱛᱮ ᱡᱚᱞᱦᱟ ᱞᱮᱠᱟᱭ ᱟᱡᱟᱱᱟ᱾ ᱟᱨ ᱱᱚᱣᱟ ᱫᱷᱟᱹᱨᱛᱤ ᱟᱵᱚ ᱡᱩᱫᱤ ᱦᱚᱲ ᱠᱩᱲᱤ ᱜᱤᱫᱽᱨᱟᱹ ᱡᱩᱫᱤ ᱟᱯᱮ ᱡᱚᱞᱦᱟ ᱠᱚᱲᱟ ᱨᱮᱯᱮ ᱡᱟᱶᱟᱭ ᱞᱮᱱᱠᱷᱟᱡ ᱫᱚ ᱛᱤᱱᱟᱹᱜ ᱛᱤᱱᱟᱹᱜ ᱫᱤᱥᱚᱢ ᱨᱮᱱ ᱦᱚᱲ ᱦᱚᱯᱚᱱ ᱠᱚᱲᱟ ᱜᱤᱫᱽᱨᱟᱹ ᱯᱮ ᱜᱟᱞᱟᱣ ᱦᱚᱴᱚ ᱠᱟᱠᱚ ᱠᱟᱱᱟ᱾ ᱡᱚᱦᱟᱨ ᱜᱮ ᱢᱟᱨᱟᱝ ᱵᱩᱨᱩ᱾ ᱡᱟᱱ ᱜᱩᱨᱩ ᱚᱡᱷᱟ ᱠᱚ ᱟᱭᱢᱟ ᱨᱚᱠᱚᱢ ᱮᱴᱠᱮᱴᱚᱬᱮ ᱨᱮᱠᱚ ᱧᱩᱨᱩᱜ ᱠᱟᱱᱟ, ᱯᱩᱞᱤᱥ ᱠᱮᱥ ᱨᱮᱠᱚ ᱡᱚᱲᱟᱜ ᱠᱟᱱᱟ, ᱡᱮᱞ ᱠᱚ ᱤᱫᱤᱭᱮᱫ ᱠᱚᱣᱟ, ᱯᱷᱩᱨᱟᱹᱱᱮᱫ ᱠᱚᱣᱟ ᱠᱚ, ᱟᱭᱢᱟ ᱨᱚᱠᱚᱢ ᱥᱚᱢᱚᱥᱥᱟ ᱧᱮᱞ ᱧᱟᱢᱚᱜ ᱠᱟᱱ ᱛᱟᱠᱚᱣᱟ᱾ ᱠᱤᱱᱛᱩ ᱮᱱ ᱨᱮᱦᱚᱸ ᱵᱟᱝ ᱠᱚ ᱵᱩᱡᱽ ᱫᱟᱲᱮᱭᱟᱜ ᱠᱟᱱᱟ ᱟᱠᱚᱣᱟᱜ ᱵᱷᱩᱞ ᱫᱚ ᱚᱠᱟᱨᱮ᱾ ᱛᱟᱦᱚᱞᱮ ᱱᱤᱛᱚᱜ ᱟᱵᱚ ᱱᱚᱝᱠᱟᱱ ᱦᱟᱞᱟᱛ ᱨᱮᱜᱮ ᱢᱮᱱᱟᱜ ᱵᱚᱱᱟ ᱱᱤᱛᱚᱜ, ᱡᱟᱨ ᱡᱚᱱᱱᱮ ᱵᱷᱩᱞ ᱵᱚᱱ ᱠᱚᱨᱟᱣ ᱮᱫᱟ, ᱜᱟᱹᱞᱛᱤ ᱵᱚᱱ ᱠᱚᱨᱟᱣ ᱮᱫᱟ, ᱠᱤᱱᱛᱩ ᱟᱵᱚᱣᱟᱜ ᱵᱷᱩᱞ ᱵᱟᱝᱵᱚᱱ ᱵᱩᱡᱽ ᱫᱟᱲᱮᱭᱟᱜ ᱠᱟᱱᱟ᱾ ᱤᱧ ᱫᱚ ᱵᱟᱨ ᱵᱟᱨᱤᱧ ᱢᱮᱱᱫᱟ ᱡᱮ ᱚᱠᱚᱭ ᱢᱟᱹᱱᱢᱤ ᱦᱚᱸ ᱵᱟᱝᱵᱚᱱ ᱵᱟᱹᱲᱤᱡᱼᱟ, ᱠᱤᱱᱛᱩ ᱯᱚᱨᱤᱥᱛᱷᱤᱛᱤ ᱚᱱᱠᱟ ᱞᱮᱠᱟ ᱜᱮ ᱟᱹᱜᱩᱭᱮᱫ ᱵᱚᱱᱟᱭ, ᱵᱟᱹᱲᱤᱡ ᱛᱮ ᱵᱟᱫᱽᱫᱷᱚᱭᱮᱫ ᱵᱚᱱᱟᱭ᱾ ᱟᱹᱰᱤ ᱦᱚᱲ ᱜᱮ ᱡᱟᱦᱟᱸᱭ ᱡᱟᱱ ᱜᱩᱨᱩ ᱚᱡᱷᱟ ᱠᱟᱱᱟ ᱠᱚ, ᱩᱱᱠᱩ ᱫᱚᱠᱚ ᱢᱚᱱᱮᱭᱮᱫᱟ ᱡᱮ ᱟᱹᱰᱤ ᱱᱟᱯᱟᱭ ᱞᱮ ᱠᱟᱹᱢᱤᱭᱮᱫᱟ, ᱫᱤᱥᱚᱢ ᱦᱚᱲ ᱞᱮ ᱱᱟᱯᱟᱭᱮᱫ ᱠᱚᱣᱟ, ᱛᱟᱦᱚᱞᱮ ᱟᱞᱮᱭᱟᱜ ᱵᱷᱩᱞ ᱫᱚ ᱚᱠᱟᱨᱮ? ᱵᱷᱩᱞ ᱫᱚ ᱫᱤᱥᱚᱢ ᱦᱚᱲᱟᱜ ᱡᱟᱦᱟᱸ ᱠᱟᱛᱷᱟ ᱞᱮᱠᱟ ᱡᱟ ᱵᱩᱡᱩᱜᱚᱜ ᱠᱟᱱᱟ ᱡᱮ ᱟᱞᱞᱟ ᱥᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱢᱟᱱᱟᱣᱮᱫ ᱠᱚᱣᱟ ᱠᱚ, ᱨᱩᱫᱽᱨᱟᱠ ᱠᱚ ᱦᱚᱨᱚᱜ ᱮᱫᱟ ᱦᱚᱴᱚᱜ ᱠᱚᱨᱮ, ᱛᱚ ᱚᱱᱟᱜᱮ ᱦᱚᱲ ᱴᱷᱮᱱ ᱫᱚ ᱜᱟᱞᱟᱛ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱫᱚᱠᱚ ᱵᱷᱮᱜᱟᱨ ᱜᱮᱭᱟ᱾ ᱟᱵᱚᱨᱮᱱ ᱵᱚᱸᱜᱟ ᱵᱩᱨᱩ ᱡᱟᱦᱟᱸᱭ ᱠᱚ ᱢᱟᱱᱟᱣ ᱠᱚᱣᱟ, ᱚᱱᱠᱟ ᱞᱮᱠᱟᱱ ᱦᱚᱲ ᱠᱚᱫᱚ ᱱᱚᱝᱠᱟ ᱞᱮᱠᱟᱱ ᱨᱩᱫᱽᱨᱟᱠ ᱢᱟᱞᱟ ᱫᱚ ᱵᱟᱝ ᱠᱚ ᱦᱚᱨᱚᱜᱟ᱾ ᱟᱨ ᱡᱟᱦᱟᱸᱭ ᱠᱚ ᱱᱚᱝᱠᱟ ᱟᱞᱞᱟᱭ ᱫᱟᱠᱚ ᱥᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱢᱟᱱᱟᱣᱮᱫ ᱠᱚᱣᱟ, ᱡᱟᱦᱟᱸ ᱞᱮᱠᱟᱱ ᱜᱮ ᱡᱟᱱ ᱜᱩᱨᱩ ᱚᱡᱷᱟ ᱠᱚ ᱵᱮᱱᱟᱜ ᱠᱟᱱ ᱛᱟᱵᱚᱱᱟ, ᱠᱤᱱᱛᱩ ᱩᱱᱠᱩ ᱠᱚᱦᱚᱸ ᱵᱟᱝ ᱠᱚ ᱵᱩᱡᱽ ᱫᱟᱲᱮᱭᱟᱜ ᱠᱟᱱ ᱛᱟᱦᱮᱸᱫ ᱡᱮ ᱪᱮᱫ ᱠᱷᱟᱹᱛᱤᱨ ᱱᱚᱝᱠᱟ ᱥᱚᱢᱚᱥᱥᱟ ᱥᱤᱨᱡᱟᱹᱜ ᱠᱟᱱᱟ᱾ ᱢᱟᱱᱮ ᱯᱳᱭᱞᱳ ᱫᱚᱠᱚ ᱢᱚᱱᱮ ᱟᱠᱟᱫ ᱛᱟᱦᱮᱸᱫ ᱡᱮ ᱱᱟᱯᱟᱭ ᱜᱮ ᱦᱩᱭᱩᱜ ᱠᱟᱱᱟ, ᱴᱷᱤᱠ ᱴᱷᱟᱠ ᱜᱮ ᱪᱟᱞᱟᱜ ᱠᱟᱱᱟ, ᱠᱤᱱᱛᱩ ᱫᱤᱥᱚᱢ ᱦᱚᱲ ᱱᱤᱛᱚᱜ ᱠᱚ ᱩᱝᱞᱤᱭᱮᱫᱟ ᱥᱮ ᱢᱟᱱᱮ ᱦᱟᱱᱟ ᱱᱤᱭᱟᱹ ᱠᱚ ᱢᱮᱱ ᱮᱫᱟ᱾ ᱥᱟᱱᱟᱢ ᱦᱚᱲ ᱜᱮ ᱵᱩᱡᱽ ᱛᱟᱵᱚᱱ ᱯᱮ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ᱾ ᱫᱤᱥᱚᱢ ᱦᱚᱲ ᱡᱟᱦᱟᱸ ᱠᱚ ᱢᱮᱱᱮᱫ ᱚᱱᱟ ᱴᱷᱤᱠ ᱠᱚ ᱢᱮᱱᱫᱟ ᱥᱮ ᱵᱷᱩᱞ ᱠᱚ ᱢᱮᱱᱫᱟ᱾ ᱪᱤᱠᱟᱹᱛᱮ ᱱᱚᱣᱟ ᱥᱚᱢᱚᱥᱥᱟ ᱨᱮᱱᱟᱜ ᱵᱚᱱ ᱥᱚᱢᱟᱫᱷᱟᱱᱟ, ᱚᱱᱟ ᱵᱚᱱ ᱠᱩᱨᱩᱢᱩᱴᱩᱭ ᱢᱟ᱾ ᱟᱨ ᱚᱠᱚᱭ ᱦᱚᱲ ᱦᱚᱸ ᱵᱟᱝ ᱠᱚ ᱵᱟᱹᱲᱤᱡᱼᱟ, ᱡᱟᱦᱟᱸᱭ ᱜᱮ ᱦᱩᱭᱮᱱ᱾ ᱛᱚ ᱥᱟᱱᱟᱢ ᱦᱚᱲ ᱜᱮ ᱱᱤᱭᱟᱹ ᱵᱚᱱ ᱵᱩᱡᱽ ᱢᱟ, ᱟᱵᱚᱣᱟᱜ ᱥᱟᱶᱛᱟ ᱥᱚᱢᱟᱡᱽ ᱛᱟᱞᱟᱨᱮ ᱡᱟᱦᱟᱸ ᱮᱴᱠᱮᱴᱚᱬᱮ ᱦᱩᱭ ᱠᱟᱱᱟ, ᱡᱟᱦᱟᱸ ᱥᱚᱢᱚᱥᱥᱟ ᱥᱤᱨᱡᱟᱹᱜ ᱠᱟᱱᱟ, ᱚᱱᱟ ᱪᱤᱠᱟᱹ ᱛᱮᱵᱚᱱ ᱥᱚᱢᱟᱫᱷᱟᱱᱟ, ᱚᱱᱟ ᱥᱚᱢᱟᱫᱷᱟᱱ ᱠᱟᱛᱮᱫ ᱥᱟᱶᱛᱟ ᱥᱚᱢᱟᱡᱽ ᱪᱤᱠᱟᱹ ᱛᱮᱵᱚᱱ ᱱᱟᱯᱟᱭᱟ, ᱚᱱᱟ ᱨᱮᱱᱟᱜ ᱵᱚᱱ ᱠᱩᱨᱩᱢᱩᱴᱩᱭ ᱢᱟ᱾ ᱟᱨ ᱵᱷᱩᱥ ᱜᱩᱰᱩ ᱛᱟᱹᱠᱤᱱᱟᱜ ᱠᱚᱱᱴᱨᱳᱵᱷᱟᱨᱥᱤ ᱵᱟᱨ-ᱯᱮ ᱫᱤᱱ ᱠᱷᱚᱱᱟᱜ ᱪᱟᱹᱞᱩ ᱤᱫᱤᱜ ᱠᱟᱱ ᱜᱮᱭᱟ᱾ ᱢᱤᱫᱴᱮᱱ ᱠᱚᱞ ᱨᱮᱠᱚᱨᱰ ᱦᱟᱸᱜ ᱵᱚᱱ ᱟᱸᱡᱚᱢ ᱠᱮᱫᱟ, ᱛᱚ ᱚᱱᱟ ᱠᱚᱞ ᱨᱮᱠᱚᱨᱰ ᱨᱮᱦᱚᱸ ᱩᱱᱠᱤᱱᱟᱜ ᱠᱚᱱᱴᱨᱳᱵᱷᱟᱨᱥᱤ, ᱩᱱᱠᱤᱱᱟᱜ ᱠᱷᱟᱹᱯᱟᱹᱨᱤ ᱛᱟᱯᱟᱢ ᱠᱟᱹᱴᱤᱡ ᱟᱸᱡᱚᱢᱚᱜ ᱠᱟᱱ ᱜᱮᱭᱟ᱾ ᱵᱮᱵᱤ ᱦᱟᱸᱥᱫᱟ ᱦᱚᱸ ᱟᱭᱢᱟ ᱠᱤᱪᱷᱩ ᱱᱟᱯᱟᱭ ᱠᱟᱛᱷᱟ ᱠᱚᱭ ᱢᱮᱱ ᱠᱟᱫᱟ, ᱟᱨ ᱵᱷᱩᱥ ᱜᱩᱰᱩ ᱜᱚᱢᱠᱮ ᱛᱟᱹᱠᱤᱱ ᱦᱚᱸ ᱟᱹᱰᱤ ᱠᱤᱪᱷᱩ ᱜᱮ ᱱᱟᱯᱟᱭ ᱱᱟᱯᱟᱭ ᱠᱟᱛᱷᱟ ᱠᱚᱠᱤᱱ ᱢᱮᱱ ᱠᱟᱫᱟ᱾ ᱟᱨ ᱵᱮᱵᱤ ᱦᱟᱸᱥᱫᱟ ᱢᱟᱨᱟᱝ ᱵᱩᱨᱩᱣᱟᱜ ᱧᱩᱛᱩᱢ ᱠᱤᱱ ᱢᱮᱱ ᱮᱫᱟ, ᱢᱟᱱᱮ ᱩᱱᱠᱤᱱ ᱦᱚᱸ ᱥᱟᱶᱛᱟ ᱥᱚᱢᱟᱡᱽ ᱞᱟᱹᱜᱤᱫ ᱵᱷᱟᱞᱮ ᱠᱤᱪᱷᱩ ᱠᱤᱱ ᱠᱷᱚᱡᱚᱜ ᱠᱟᱱᱟ, ᱠᱤᱱᱛᱩ ᱛᱟᱨ ᱢᱚᱫᱽᱫᱷᱮ ᱚᱱᱠᱟ ᱞᱮᱠᱟᱱᱟᱜ ᱡᱟᱞ ᱨᱮᱜᱮ ᱵᱚᱱ ᱡᱷᱟᱹᱞᱤ ᱟᱠᱟᱱᱟ᱾ ᱛᱚ ᱥᱟᱱᱟᱢ ᱦᱚᱲ ᱜᱮ ᱞᱟᱹᱭ ᱛᱟᱵᱚᱱ ᱯᱮ, ᱱᱚᱝᱠᱟ ᱞᱮᱠᱟᱱᱟᱜ ᱮᱴᱠᱮᱴᱚᱬᱮ ᱨᱮ, ᱱᱚᱝᱠᱟ ᱞᱮᱠᱟᱱᱟᱜ ᱥᱚᱢᱚᱥᱥᱟ ᱨᱮ ᱪᱤᱠᱟ ᱠᱟᱛᱮ ᱵᱚᱱ ᱥᱚᱢᱟᱫᱷᱟᱱ ᱞᱮᱠᱷᱟᱱ ᱵᱮᱴᱟᱨᱚᱜᱼᱟ᱾ ᱟᱨ ᱥᱟᱱᱟᱢ ᱦᱚᱲ ᱜᱮ ᱠᱚᱢᱮᱱᱴ ᱛᱟᱵᱚᱱ ᱯᱮ, ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱨ ᱞᱟᱭᱤᱠ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱡᱟᱦᱟᱸᱭ ᱠᱚ ᱯᱳᱭᱞᱳ ᱯᱮ ᱧᱮᱞᱮᱫ ᱛᱟᱵᱚᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞ ᱛᱟᱦᱚᱞᱮ ᱥᱟᱱᱟᱢ ᱠᱚᱴᱷᱮᱱ ᱥᱟᱰ ᱜᱚᱰ ᱡᱚᱦᱟᱨ᱾